ᱟᱭᱳ ᱟᱲᱟᱝ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮ ᱤᱧ ᱢᱟᱭᱱᱚ ᱴᱩᱰᱩ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ, ᱞᱟᱥᱟᱲᱦᱮᱫ ᱜᱚᱰ ᱟᱨ ᱡᱚᱦᱟᱨ᱾ ᱛᱮᱦᱮᱧ ᱱᱚᱰᱮ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱟᱵᱚᱱᱟ᱾ ᱚᱱᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱦᱟ᱾ ᱫᱮᱞᱟ ᱮᱱᱠᱷᱟᱱ ᱚᱱᱟ ᱚᱱᱚᱬᱦᱮ ᱜᱮ ᱟᱵᱚ ᱥᱟᱱᱟᱢ ᱠᱚᱛᱮ ᱵᱚᱱ ᱟᱸᱡᱚᱢ ᱥᱟᱸᱜᱮᱭᱟ᱾ ᱵᱟᱦᱟ, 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 ᱵᱟᱦᱟ ᱨᱮ ᱛᱟᱨᱠᱚ ᱛᱟᱠᱮᱨᱚᱜ ᱛᱤᱱᱟᱹᱝ ᱛᱤᱱᱟᱹᱝ ᱥᱮᱨᱮᱧ ᱨᱟᱦᱟ᱾ ᱵᱟᱦᱟ ᱫᱚ ᱫᱟᱨᱮᱭ ᱥᱚᱵᱷᱟᱭᱟ, ᱵᱟᱦᱟ ᱫᱚ ᱰᱟᱹᱨᱮ ᱥᱟᱡᱟᱣᱟ, ᱵᱟᱦᱟ ᱫᱚ ᱫᱷᱟᱹᱨᱛᱤ ᱯᱩᱨᱤ ᱜᱚᱴᱟᱭ ᱥᱟᱹᱜᱩᱱ ᱯᱷᱟᱹᱜᱩᱱᱟ᱾ ᱵᱟᱦᱟ ᱛᱤᱱᱟᱹᱝ ᱞᱮᱠᱟᱱ ᱵᱟᱦᱟ, ᱛᱤᱱᱟᱹᱝ ᱨᱚᱝᱟᱱ ᱵᱟᱦᱟ, ᱛᱤᱱᱟᱹᱝ ᱥᱚᱸᱫᱷᱟᱲᱟᱱ ᱵᱟᱦᱟ, ᱧᱮᱞᱛᱮ ᱢᱚᱱᱮ ᱛᱟᱢ ᱢᱳᱦᱱᱤ᱾ ᱰᱟᱹᱨ ᱯᱮᱨᱮᱡ ᱵᱟᱦᱟ, ᱞᱟᱯᱷᱟᱝ ᱰᱟᱹᱨ ᱨᱮ ᱵᱟᱦᱟ, ᱦᱟᱹᱨᱭᱟᱹᱲ ᱥᱟᱠᱟᱢ ᱡᱷᱩᱲᱩ ᱨᱮ ᱡᱮᱜᱮᱫ ᱡᱮᱜᱮᱫ ᱵᱟᱦᱟ᱾ ᱵᱟᱦᱟ ᱫᱚ ᱦᱤᱸᱥᱤᱫ ᱦᱚᱭᱛᱮ ᱦᱤᱞᱟᱹᱯ ᱦᱤᱯᱤᱲ ᱦᱤᱯᱤᱲ, ᱵᱟᱦᱟ ᱪᱮᱛᱟᱱ ᱯᱤᱯᱤᱲᱤᱭᱟᱹᱝ ᱩᱨᱩ ᱵᱷᱟᱶᱟᱨ ᱛᱤᱱᱟᱹᱝ᱾ ᱵᱟᱦᱟ ᱫᱚ ᱢᱟᱞᱟ ᱜᱟᱱᱚᱜ, ᱵᱚᱸᱜᱟ ᱛᱷᱟᱱ ᱨᱮ ᱛᱷᱟᱯᱚᱱᱚᱜ, ᱵᱟᱦᱟᱛᱮ ᱦᱚᱲᱢᱚ ᱨᱟᱱᱚᱜ, ᱟᱡᱟᱨ ᱥᱟᱱᱟᱢ ᱪᱷᱟᱱᱚᱜ᱾ ᱰᱟᱹᱨ ᱨᱮ ᱞᱤᱠᱤᱫ ᱞᱤᱠᱤᱫ ᱵᱟᱦᱟ, ᱦᱚᱭᱛᱮ ᱜᱟᱹᱣᱤᱡ ᱞᱮᱠᱟ ᱵᱟᱦᱟ, ᱰᱟᱸᱰᱟ ᱦᱤᱞᱟᱹᱣ ᱡᱤᱞᱟᱹᱯ ᱞᱮᱠᱟ, ᱵᱟᱜᱟᱱ ᱨᱮ ᱮᱱᱮᱡ ᱵᱟᱦᱟ᱾ ᱵᱟᱝ ᱫᱚᱢ ᱮᱱᱮᱡ ᱟᱢ ᱫᱚ ᱵᱟᱦᱟ, ᱵᱟᱝ ᱫᱚᱢ ᱡᱷᱤᱞᱟᱹᱣ ᱦᱟᱹᱞᱠᱟᱹᱜ, ᱵᱟᱝ ᱫᱚ ᱵᱟᱝ ᱫᱚ ᱥᱮᱨᱮᱧ ᱟᱛᱮ ᱟᱢ ᱫᱚᱢ ᱪᱷᱮᱢᱮᱠ ᱪᱷᱤᱞᱠᱟᱹᱣ᱾ ᱵᱟᱦᱟ ᱨᱮ ᱩᱨᱩ ᱩᱨᱩ ᱥᱩᱨᱩ, ᱪᱮᱬᱮ ᱪᱤᱯᱨᱩ ᱪᱮᱲᱮᱡ ᱪᱮᱲᱮᱡ, ᱵᱟᱦᱟ ᱫᱚ ᱰᱟᱹᱨ ᱨᱮ ᱞᱤᱠᱤᱫ ᱞᱤᱠᱤᱫ, ᱦᱚᱭ ᱨᱮ ᱦᱤᱥᱤᱫ ᱦᱤᱥᱤᱫ᱾ ᱵᱷᱩᱴᱩᱜ ᱵᱟᱦᱟ ᱢᱚᱦᱮ, ᱵᱩᱥᱟᱹᱲ ᱵᱟᱦᱟ ᱢᱚᱦᱚᱠᱟᱯ, ᱵᱟᱦᱟ ᱥᱟᱨᱮᱲ ᱨᱟᱥᱟ, ᱨᱟᱥᱟ ᱞᱚᱵ ᱛᱮ ᱩᱨᱩ᱾ ᱢᱟᱥᱮ ᱵᱟᱦᱟ, ᱟᱢ ᱫᱚ ᱢᱟᱹᱱᱢᱤ ᱢᱚᱱᱮ ᱡᱤᱭᱟᱹᱲ ᱢᱮ, ᱟᱢ ᱞᱮᱠᱟ ᱛᱟᱠᱚ ᱢᱚᱱ ᱫᱚ ᱥᱟᱹᱜᱩᱱ ᱯᱷᱟᱹᱜᱩᱱ ᱠᱟᱜ ᱢᱮ, ᱥᱟᱹᱜᱩᱱ ᱯᱷᱟᱹᱜᱩᱱ ᱠᱟᱜ ᱢᱮ᱾ ᱡᱚᱦᱟᱨ᱾